ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱱᱟᱢ ᱧᱮᱧᱮᱞᱤᱭᱟᱹ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱢᱤᱫᱴᱟᱝ ᱱᱟᱣᱟ ᱵᱷᱤᱰᱤᱭᱳ ᱠᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱟᱠᱟᱱᱟ᱾ ᱚᱱᱟ ᱫᱚ ᱦᱩᱭᱩᱜ ᱠᱟᱱᱟ ᱟᱹᱫᱤᱵᱟᱹᱥᱤ ᱚᱢᱚᱬᱤ ᱪᱟᱢᱯᱟ ᱵᱟᱦᱟ ᱠᱞᱟᱵᱽ ᱢᱟᱦᱟᱫᱷᱟᱱ ᱦᱚᱛᱮᱡ ᱛᱮ ᱥᱟᱹᱛ ᱥᱟᱯᱲᱟᱣ ᱟᱠᱟᱱ ᱚᱣᱟᱱ ᱰᱮ ᱯᱷᱩᱴᱵᱚᱞ ᱴᱩᱨᱱᱟᱢᱮᱱᱴ᱾ ᱚᱱᱟᱨᱮ ᱰᱷᱮᱨ ᱜᱮᱠᱚ ᱛᱟᱦᱮᱸ ᱞᱮᱱᱟ ᱴᱤᱢ ᱫᱚ, ᱛᱚᱵᱮ ᱯᱷᱟᱭᱱᱮᱞ ᱨᱮᱠᱤᱱ ᱨᱚᱯᱚᱜ ᱞᱮᱱᱟ ᱨᱟᱡᱤᱵᱽ 11 ᱡᱷᱟᱲᱜᱨᱟᱢ ᱟᱨ ᱯᱷᱩᱞᱵᱚᱦᱲᱟ ᱴᱤᱢ ᱠᱤᱱ ᱨᱚᱯᱚᱜ ᱞᱮᱱᱟ᱾ ᱚᱱᱟᱨᱮ ᱩᱭᱱᱟᱨ ᱠᱟᱱᱟᱭ ᱨᱟᱡᱤᱵᱽ 11 ᱡᱷᱟᱲᱜᱨᱟᱢ, ᱩᱱᱤ ᱫᱚ ᱩᱭᱱᱟᱨ ᱴᱤᱢ ᱨᱮ ᱞᱮᱠᱷᱟ ᱟᱠᱟᱱᱟ, ᱱᱤᱛᱚᱜ ᱫᱚ ᱩᱭᱱᱟᱨ ᱟᱠᱟᱱᱟᱭ᱾ ᱟᱨ ᱪᱚᱞᱚ ᱛᱚᱵᱮ ᱚᱱᱟ ᱜᱮᱵᱚ ᱧᱮᱞ ᱜᱚᱫ ᱞᱮᱜᱮ ᱪᱮᱫ ᱞᱮᱠᱟ ᱠᱚ ᱠᱷᱮᱞ ᱠᱮᱜᱼᱟ᱾ ᱱᱤᱛᱚᱜ ᱫᱚ ᱨᱟᱡᱤᱵᱽ 11 ᱡᱷᱟᱲᱜᱨᱟᱢ ᱟᱨ ᱯᱷᱩᱞᱵᱚᱦᱲᱟ ᱴᱤᱢ ᱠᱤᱱ ᱨᱚᱯᱚᱜ ᱠᱟᱱᱟ, ᱯᱷᱟᱭᱱᱮᱞ ᱠᱷᱮᱞ ᱠᱟᱱᱟ ᱠᱤᱱ, ᱯᱷᱟᱭᱱᱮᱞ ᱨᱟᱣᱩᱱᱰ ᱱᱤᱛᱚᱜ ᱫᱚ᱾ ᱯᱷᱟᱥᱴ ᱨᱟᱣᱩᱱᱰ, ᱥᱮᱠᱮᱱᱰ ᱨᱟᱣᱩᱱᱰ ᱦᱩᱭ ᱠᱟᱱ ᱛᱟᱠᱚᱣᱟ᱾ ᱱᱚᱣᱟ ᱨᱟᱣᱩᱱᱰ ᱨᱮᱱᱟᱜ ᱦᱚᱸ, ᱱᱚᱣᱟ ᱨᱟᱣᱩᱱᱰ ᱨᱮᱱᱟᱜ ᱦᱚᱸ ᱯᱷᱟᱥᱴ ᱦᱟᱯ ᱫᱚ ᱠᱷᱮᱞ ᱦᱩᱭ ᱠᱟᱱᱟ ᱟᱨ ᱢᱤᱫᱴᱟᱝ ᱠᱚ ᱜᱳᱞ ᱟᱠᱟᱫᱼᱟ ᱨᱟᱡᱤᱵᱽ 11 ᱡᱷᱟᱲᱜᱨᱟᱢ ᱴᱤᱢ᱾ ᱡᱷᱤᱞᱤᱠ ᱫᱚ ᱯᱟᱨᱚᱢ ᱵᱤᱱ᱾ ᱟᱨ ᱱᱚᱰᱮ ᱟᱹᱰᱤ ᱱᱟᱯᱟᱭ ᱰᱤᱥᱤᱥᱚᱱ᱾ ᱛᱮᱦᱮᱧᱟᱜ ᱯᱷᱟᱭᱱᱮᱞ ᱢᱮᱪ ᱨᱮ ᱨᱮᱯᱷᱟᱨᱤ ᱜᱚᱢᱠᱮ ᱨᱟᱠᱮᱥ ᱵᱟᱜ᱾ ᱱᱚᱰᱮ ᱱᱟᱯᱟᱭ ᱯᱷᱨᱤ ᱠᱤᱠ ᱠᱚ ᱧᱟᱢ ᱟᱠᱟᱫᱼᱟ᱾ ᱨᱚᱠᱮᱴ ᱥᱚᱴ, ᱱᱚᱰᱮ ᱟᱹᱰᱤ ᱪᱮᱦᱨᱟ ᱠᱞᱤᱠ ᱠᱟᱜ ᱧᱟᱢ ᱫᱟᱲᱮ᱾ ᱠᱷᱮᱞᱳᱰᱤᱭᱟᱹ ᱴᱷᱮᱱ ᱵᱚᱞ, ᱯᱷᱩᱴᱵᱚᱞ का बेहतरीन पास राजीव के लिए वहां पे और माइनस पास यहाँ पे डिफेंडर, लेफ्ट डिफेंडर के लिए। ᱟᱫᱚ ᱪᱮᱭᱟᱨ ᱨᱮ ᱦᱩᱭ ᱞᱟᱹᱜᱤᱫ ᱛᱮ ᱫᱟᱹᱲ ᱮᱫᱟ᱾ ᱚᱠᱟ ᱨᱮᱜᱮ ᱥᱮ ᱩᱱᱠᱩ ᱯᱞᱮᱭᱟᱨ ᱫᱚ? ᱟᱫᱚ ᱩᱱᱠᱩ ᱜᱮ ᱡᱷᱚᱛᱚ ᱦᱚᱲ ᱠᱷᱚᱱᱟᱜ ᱠᱚ ᱡᱤᱛᱟᱹᱜ ᱠᱟᱱᱟ᱾ ᱟᱫᱚ ᱠᱚ ᱡᱤᱛᱟᱹᱜ ᱨᱮᱦᱚᱸ, ᱟᱢ ᱫᱚ ᱩᱱᱠᱩ ᱫᱚ ᱯᱚᱨ ᱯᱚᱨ ᱠᱚ ᱠᱷᱮᱞᱮᱜᱼᱟ᱾ ᱦᱮᱸ, ᱛᱚᱵᱮ ᱩᱱᱠᱩᱣᱟᱜ ᱦᱚᱸᱛᱚ ᱢᱤᱫᱴᱟᱝ, ᱟᱨᱮ, ᱡᱟᱦᱟᱸ ᱛᱤᱱᱟᱹᱜ ᱨᱮᱦᱚᱸ ᱢᱤᱫᱴᱟᱝ ᱨᱮᱥᱴ ᱫᱚ ᱫᱚᱨᱠᱟᱨ᱾ ᱵᱷᱟᱜᱮ ᱯᱞᱮᱭᱟᱨ ᱠᱟᱱᱟ ᱠᱚ, ᱚᱱᱟ ᱵᱟᱛᱟᱣ ᱫᱚ ᱦᱩᱭᱩᱜᱼᱟ᱾ ᱵᱟᱵᱟ, ᱡᱷᱟᱲᱜᱨᱟᱢ ᱨᱮᱱ ᱯᱞᱮᱭᱟᱨ ᱠᱟᱱ ᱫᱚᱠᱚ, ᱱᱩᱠᱩ ᱫᱚ ᱵᱷᱟᱜᱮ ᱠᱚᱜᱮ ᱠᱚ ᱵᱟᱪᱷᱟᱣ ᱠᱟᱛᱮ ᱠᱚ ᱟᱹᱜᱩ ᱠᱟᱜ ᱠᱚᱣᱟ ᱥᱮ᱾ ᱛᱚᱵᱮ ᱫᱟᱹᱲ ᱫᱟᱹᱲ ᱛᱮ᱾ ᱡᱷᱟᱲᱜᱨᱟᱢ ᱤᱭᱟᱹ ᱨᱤᱱᱤᱡ ᱯᱞᱮᱭᱟᱨ ᱦᱚᱸ ᱟᱨ ᱢᱤᱫᱴᱟᱝ ᱦᱮᱱᱟᱝ ᱚᱠᱟᱴᱷᱮᱡ ᱟᱬᱜᱚ ᱞᱮᱱᱟ, ᱱᱩᱭ ᱴᱷᱮᱡ ᱜᱮ? ᱤᱭᱟᱹ, ᱦᱳᱭ, ᱞᱮᱯᱷᱟᱨᱤ᱾ ᱱᱩᱭ ᱴᱷᱮᱡ᱾ ᱯᱷᱟᱥᱴ ᱦᱟᱯ ᱠᱷᱮᱞ ᱫᱚ ᱦᱩᱭ ᱟᱠᱟᱱ ᱛᱟᱠᱚᱣᱟ, ᱟᱫᱚ ᱥᱮᱠᱮᱱᱰ ᱦᱟᱯ ᱠᱚ ᱠᱷᱮᱞ ᱠᱟᱱᱟ, ᱱᱤᱛᱚᱜ ᱜᱮᱠᱚ ᱮᱦᱚᱵ ᱟᱠᱟᱫᱼᱟ᱾ ᱟᱫᱚ ᱞᱮᱯᱷᱟᱨᱤ ᱪᱤᱠᱟᱹᱛᱮ ᱧᱮᱞᱟ? ᱵᱟᱭ ᱫᱟᱹᱲ ᱠᱟᱱᱟ, ᱩᱱᱤ ᱫᱚ ᱫᱟᱹᱲ ᱜᱮ ᱦᱩᱭᱩᱜ ᱛᱟᱭᱟ, ᱩᱱᱤ ᱫᱚ ᱵᱮᱥᱤ ᱫᱟᱹᱲ ᱦᱩᱭᱩᱜ ᱛᱟᱭᱟ ᱯᱞᱮᱭᱟᱨ ᱠᱷᱚᱡ ᱦᱚᱸ᱾ ᱯᱞᱮᱭᱟᱨ ᱠᱷᱚᱱ ᱟᱡ ᱵᱚᱞ ᱚᱠᱟ ᱴᱷᱮᱱ ᱪᱤᱠᱟᱹᱜ ᱠᱟᱱᱟ ᱵᱟᱝ ᱪᱤᱠᱟᱹᱜ ᱠᱟᱱᱟ ᱡᱚᱛᱚ᱾ ᱱᱩᱠᱩ ᱵᱮᱪ ᱨᱮᱫᱚ ᱱᱩᱭ ᱜᱮ ᱵᱷᱟᱜᱮ ᱠᱟᱱᱟ᱾ ᱦᱮᱸ, ᱚᱸᱰᱮ ᱠᱚ ᱢᱤᱥ ᱠᱮᱜᱼᱟ᱾ ᱵᱟᱝ, ᱚᱸᱰᱮ ᱠᱚ ᱢᱤᱥ ᱠᱮᱜᱼᱟ, ᱢᱤᱫᱴᱟᱝ ᱜᱳᱞ ᱫᱚ ᱜᱟᱱ ᱠᱚᱜ ᱛᱟᱠᱚᱣᱟ᱾ ᱟᱫᱚ ᱩᱱᱟᱹᱜ ᱵᱟᱢ ᱤᱭᱟᱹ ᱞᱮᱱᱠᱷᱟᱱ ᱫᱚ᱾ ᱦᱟᱱᱛᱮ ᱠᱚᱠ ᱯᱮ᱾ ᱱᱩᱠᱩ ᱠᱚ ᱥᱳᱫᱷ ᱨᱩᱣᱟᱹᱲ ᱠᱮᱭᱟ ᱦᱩᱱᱟᱹᱝ᱾ ᱱᱩᱠᱩ ᱚᱱᱮ ᱟᱹᱰᱤ ᱫᱷᱟᱣ ᱜᱮ ᱪᱮᱛᱟᱱ ᱠᱮᱜᱼᱟ ᱠᱚ, ᱢᱤᱫ ᱫᱷᱟᱨᱮ ᱠᱮᱜᱼᱟ ᱠᱚ᱾ ᱦᱮᱸ? ᱚᱠᱟᱨᱮ ᱪᱚ ᱪᱷᱩᱵᱩ ᱦᱮᱰᱵᱚᱞ ᱮᱱᱟ ᱥᱮ? ᱫᱮᱥᱮ ᱛᱟᱦᱞᱮ ᱤᱧ ᱱᱚᱛᱮ ᱯᱟᱨᱚᱢᱤᱧ ᱯᱮ ᱤᱫᱤᱭᱤᱧ ᱦᱟᱱᱮ ᱤᱭᱟᱹ᱾ ᱡᱩᱫᱤ ᱠᱚ ᱛᱷᱤᱭᱟᱹ ᱠᱮᱭᱟ ᱥᱮ ᱮᱠᱫᱚᱢ ᱠᱚ᱾ ᱢᱚᱠᱟ ᱫᱚᱠᱚ ᱧᱟᱢᱮᱫ ᱜᱮᱭᱟ, ᱧᱟᱢ ᱫᱚ᱾ ᱠᱚ ᱧᱟᱢᱮᱫ ᱜᱮᱭᱟ᱾ ᱱᱤᱛᱚᱜ ᱫᱚ ᱵᱟᱹᱵᱩ, ᱱᱚᱰᱮ ᱫᱟᱲᱮ ᱠᱟᱛᱮ ᱪᱮᱫ ᱞᱮᱠᱟ ᱯᱮ ᱵᱩᱡᱷᱟᱹᱣᱮᱫᱼᱟ? ᱦᱮᱸ? ᱦᱳᱭ᱾ ᱞᱟᱹᱭᱮᱫ ᱟᱹᱧ, ᱱᱚᱰᱮ ᱟᱯᱮ ᱣᱤᱱᱟᱨ ᱠᱟᱛᱮ ᱪᱮᱫ ᱞᱮᱠᱟ ᱨᱟᱹᱥᱠᱟᱹ ᱯᱮ ᱵᱩᱡᱷᱟᱹᱣᱮᱫᱼᱟ? ᱛᱮᱦᱮᱧ ᱟᱹᱰᱤ ᱢᱚᱡᱽ ᱜᱮᱞᱮ ᱵᱩᱡᱷᱟᱹᱣᱮᱫᱼᱟ᱾ ᱛᱮᱦᱮᱧ ᱱᱚᱝᱠᱟᱱᱟᱜ ᱢᱚᱭᱫᱟᱱ ᱨᱮ ᱛᱮᱦᱮᱧ ᱦᱮᱡ ᱠᱟᱛᱮ ᱥᱚᱛᱛᱤ ᱜᱮ ᱟᱹᱰᱤ ᱟᱹᱰᱤ ᱱᱟᱯᱟᱭ, ᱟᱹᱰᱤ ᱟᱹᱰᱤ ᱵᱷᱟᱜᱮ ᱞᱮ ᱵᱩᱡᱷᱟᱹᱣᱮᱫᱼᱟ᱾ ᱥᱚᱛᱛᱤ ᱜᱮ ᱟᱹᱰᱤ ᱱᱚᱰᱮᱱ ᱠᱚ ᱠᱚᱢᱤᱴᱤ ᱟᱹᱰᱤ ᱥᱚᱦᱚᱡᱳᱜᱤᱛᱟ ᱠᱚ ᱮᱢ ᱠᱟᱜ ᱞᱮᱭᱟ, ᱟᱨ ᱥᱟᱱᱟᱢ ᱠᱚ ᱟᱹᱰᱤ ᱱᱟᱯᱟᱭ ᱛᱮᱦᱮᱧ᱾ ᱟᱨ ᱠᱷᱮᱞ ᱨᱮ ᱪᱮᱫ ᱞᱮᱠᱟ ᱨᱟᱹᱥᱠᱟᱹ ᱯᱮ ᱵᱩᱡᱷᱟᱹᱣ ᱠᱮᱜᱼᱟ? ᱠᱷᱮᱞ ᱨᱮ ᱟᱹᱰᱤ ᱢᱚᱡᱽ ᱜᱮ, ᱟᱨ ᱯᱨᱚᱛᱷᱚᱢ ᱯᱨᱚᱛᱷᱚᱢ ᱫᱚ ᱠᱟᱹᱡ ᱠᱚᱢᱵᱤᱱᱮᱥᱚᱱ ᱴᱟᱜ ᱠᱟᱹᱡ ᱜᱳᱞᱢᱟᱞᱚᱜ ᱠᱟᱱ ᱛᱟᱞᱮ ᱛᱟᱦᱮᱸᱜᱼᱟ᱾ ᱟᱪᱪᱷᱟ᱾ ᱵᱟᱹᱭ ᱵᱟᱹᱭ ᱛᱮ ᱡᱚᱛᱚ ᱠᱤᱪᱷᱩ ᱠᱚᱢᱵᱤᱱᱮᱥᱚᱱ ᱴᱷᱤᱠ ᱮᱱ ᱛᱟᱞᱮᱭᱟ᱾ ᱱᱤᱛᱚᱜ ᱫᱚ ᱟᱹᱰᱤ ᱵᱷᱟᱜᱮ ᱞᱮ ᱵᱩᱡᱽ ᱮᱫᱟ, ᱱᱤᱛᱚᱜ ᱟᱹᱰᱤ ᱱᱟᱯᱟᱭ᱾ ᱦᱮᱸ, ᱣᱤᱱᱟᱨ ᱞᱮᱱᱠᱷᱟᱱ ᱢᱟᱛᱚ ᱦᱟᱸᱜ ᱨᱟᱹᱥᱠᱟᱹ ᱢᱟ ᱵᱩᱡᱷᱟᱹᱜ ᱜᱮᱭᱟ᱾ ᱦᱳᱭ᱾ ᱟᱨ ᱱᱚᱝᱠᱟ ᱜᱮ ᱟᱯᱮ ᱫᱚ ᱟᱨ ᱯᱮ ᱠᱷᱮᱞ ᱵᱟᱲᱟᱭ ᱜᱮᱭᱟ ᱛᱚ? ᱦᱮᱸ, ᱦᱮᱸ, ᱱᱚᱝᱠᱟ ᱜᱮ᱾ ᱟᱭᱢᱟ ᱡᱟᱭᱜᱟ ᱠᱚᱨᱮ ᱜᱮᱞᱮ ᱪᱟᱞᱟᱣ ᱵᱟᱲᱟ ᱟᱠᱟᱱ ᱜᱮᱭᱟ ᱱᱚᱝᱠᱟ᱾ ᱟᱪᱪᱷᱟ᱾ ᱟᱫᱚ ᱩᱯᱨᱩᱢ ᱠᱟᱹᱴᱤᱡ ᱞᱟᱹᱭ ᱛᱟᱵᱤᱱ ᱵᱟᱹᱵᱩ᱾ ᱚ, ᱟᱹᱞᱤᱧᱟᱜ ᱚᱲᱟᱜ ᱫᱚ ᱜᱚᱜᱽᱱᱟᱥᱩᱞᱤ, ᱠᱟᱯᱜᱟᱲᱤ ᱥᱟᱭᱤᱰ ᱨᱮ᱾ ᱜᱚᱜᱽᱱᱟᱥᱩᱞᱤ? ᱦᱮᱸ᱾ ᱟᱪᱪᱷᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱟᱢ ᱵᱟᱥᱠᱮ᱾ ᱦᱮᱸ, ᱡᱳᱨ ᱧᱚᱜ ᱛᱮ ᱞᱟᱹᱭ ᱵᱤᱱ ᱵᱟᱹᱵᱩ, ᱚᱱᱟ ᱤᱭᱟᱹ ᱥᱟᱰᱮ ᱠᱟᱱᱟ ᱛᱚ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱟᱢ ᱵᱟᱥᱠᱮ ᱟᱨ ᱚᱲᱟᱜ ᱛᱟᱹᱞᱤᱧ ᱫᱚ ᱠᱟᱯᱜᱟᱲᱤ, ᱜᱚᱜᱽᱱᱟᱥᱩᱞᱤ᱾ ᱟᱪᱪᱷᱟ᱾ ᱦᱳᱭ᱾ ᱟᱨ ᱟᱢᱟᱜ ᱫᱚ ᱵᱟᱹᱵᱩ? ᱤᱧᱟᱹᱜ ᱫᱚ ᱪᱟᱸᱫᱽᱨᱟᱭ ᱢᱟᱱᱰᱤ, ᱚᱲᱟᱜ ᱛᱤᱧ ᱫᱚ ᱱᱟᱨᱜᱤ, ᱜᱤᱫᱽᱱᱤ᱾ ᱟᱨ ᱟᱢ ᱫᱚ ᱵᱟᱹᱵᱩ ᱛᱟᱦᱞᱮ ᱱᱚᱣᱟ ᱡᱷᱟᱲᱜᱨᱟᱢ ᱴᱤᱢ ᱛᱮᱜᱮᱢ ᱠᱷᱮᱞᱟ ᱞᱟᱦᱟ ᱠᱷᱚᱱ ᱜᱮ? ᱦᱮᱸ, ᱦᱮᱸ᱾ ᱥᱮ ᱟᱢ ᱫᱚ ᱵᱚᱨᱚ ᱠᱚ ᱟᱹᱜᱩ ᱟᱠᱟᱫ ᱢᱮᱭᱟ? ᱦᱳᱭ, ᱟᱫᱚ ᱢᱤᱫᱴᱟᱝ ᱴᱤᱢ ᱛᱮᱜᱮ ᱞᱮ ᱠᱷᱮᱞ ᱜᱮᱭᱟ᱾ ᱟᱪᱪᱷᱟ, ᱟᱪᱪᱷᱟ᱾ ᱚ, ᱡᱟᱣ ᱠᱷᱚᱱ ᱜᱮ ᱱᱚᱣᱟ ᱨᱮᱯᱮ ᱠᱷᱮᱞᱟ? ᱦᱮᱸ᱾ ᱚ᱾ ᱟᱫᱚ ᱟᱯᱮ ᱫᱚ ᱥᱩᱫᱷᱩ ᱠᱷᱮᱞ ᱥᱩᱢᱩᱝ ᱜᱮ ᱥᱮ ᱵᱟᱹᱵᱩ ᱟᱨ ᱯᱟᱲᱦᱟᱣ ᱦᱚᱸᱯᱮ ᱯᱟᱲᱦᱟᱜ ᱠᱟᱱ ᱜᱮᱭᱟ? ᱵᱟᱝ ᱜᱮ, ᱯᱟᱲᱦᱟᱣ ᱥᱩᱢᱩᱝ᱾ ᱦᱮᱸ᱾ ᱯᱟᱲᱦᱟᱜ ᱠᱟᱱ ᱜᱮᱭᱟᱞᱮ ᱡᱚᱛᱚ᱾ ᱚ, ᱚᱠᱟᱨᱮ ᱯᱟᱲᱦᱟᱜ ᱫᱚ? ᱤᱧ ᱫᱚ ᱠᱟᱯᱜᱟᱲᱤ ᱨᱮᱜᱤᱧ ᱯᱟᱲᱦᱟᱜ ᱠᱟᱱᱟ, BPED ᱤᱧ ᱠᱚᱨᱟᱣᱮᱫᱼᱟ᱾ ᱟᱪᱪᱷᱟ, ᱟᱪᱪᱷᱟ᱾ ᱦᱮᱸ᱾ ᱟᱫᱚ ᱱᱚᱝᱠᱟ ᱦᱚᱴᱚᱜ ᱦᱚᱴᱚᱜ ᱵᱤᱱ ᱜᱟᱛᱮ ᱠᱚᱜᱼᱟ ᱦᱩᱱᱟᱹᱝ᱾ ᱚ, ᱟᱫᱚ ᱚᱱᱮ᱾ ᱟᱢᱟᱜ ᱨᱚᱲ ᱟᱸᱡᱚᱢᱚᱜ ᱠᱟᱱᱟ᱾ ᱪᱮᱫ ᱧᱩᱛᱩᱢᱮᱢ ᱞᱟᱹᱭ ᱠᱮᱜᱼᱟ ᱵᱟᱹᱵᱩ? ᱨᱟᱡᱤᱵ 11 ᱡᱷᱟᱲᱜᱨᱟᱢ᱾ ᱨᱟᱡᱤᱵ 11 ᱡᱷᱟᱲᱜᱨᱟᱢ᱾ ᱟᱢ ᱩᱯᱨᱩᱢ ᱛᱟᱢ? ᱧᱩᱛᱩᱢ? ᱧᱩᱛᱩᱢ ᱫᱚ ᱦᱚᱯᱚᱱ ᱥᱚᱨᱮᱱ᱾ ᱦᱚᱯᱚᱱ ᱥᱚᱨᱮᱱ᱾ ᱟᱨ ᱛᱤᱱᱟᱹᱜ ᱯᱞᱮᱭᱟᱨ ᱟᱯᱮ ᱯᱮ ᱠᱷᱮᱞᱟ ᱱᱚᱣᱟ ᱴᱤᱢ ᱨᱮ? ᱛᱮᱦᱮᱧ ᱫᱚᱞᱮ ᱦᱮᱡ ᱞᱮᱱᱟ 12 ᱡᱚᱱ, ᱠᱤᱱᱛᱩ ᱮᱢᱱᱤ ᱛᱮᱞᱮ ᱛᱟᱦᱮᱱ ᱜᱮᱭᱟ 15 ᱡᱚᱱ᱾ ᱟᱪᱪᱷᱟ, ᱰᱮᱞᱤ ᱜᱮᱯᱮ ᱯᱨᱮᱠᱴᱤᱥᱟ ᱟᱯᱮ ᱫᱚ? ᱦᱮᱸ, ᱰᱮᱞᱤ ᱜᱮ ᱯᱨᱮᱠᱴᱤᱥ᱾ ᱱᱤᱛᱚᱜ ᱫᱚ ᱟᱫᱚ ᱠᱷᱮᱞ ᱥᱤᱡᱤᱱ ᱠᱟᱱᱟ, ᱱᱤᱛᱚᱜ ᱫᱚ ᱯᱨᱮᱠᱴᱤᱥ ᱫᱚ ᱵᱟᱝ, ᱚᱯᱷ ᱥᱤᱡᱤᱱ ᱨᱮ ᱯᱨᱮᱠᱴᱤᱥ ᱫᱚ ᱦᱩᱭᱩᱜᱼᱟ᱾ ᱟᱪᱪᱷᱟ᱾ ᱚᱱᱟ ᱤᱭᱟᱹ ᱛᱟᱢ ᱠᱟᱹᱴᱤᱡ᱾ ᱜᱟᱛᱮ ᱠᱚᱲᱟ ᱯᱟᱥᱮ ᱢᱚᱠᱟ ᱦᱩᱭ ᱫᱟᱲᱮᱭᱟᱜᱼᱟ ᱱᱚᱰᱮ᱾ ᱱᱚᱰᱮ ᱢᱟᱦᱟᱫᱷᱟᱱ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ᱾ ᱱᱚᱰᱮ ᱯᱷᱩᱴᱵᱚᱞ ᱠᱷᱮᱞᱟ ᱧᱮᱞ ᱠᱚ ᱦᱮᱡ ᱟᱠᱟᱱᱟ᱾ ᱟᱫᱚ ᱛᱤᱨᱞᱟᱹ ᱠᱚᱦᱚᱸ ᱟᱹᱭᱩᱵ ᱵᱮᱲᱟ ᱫᱚ ᱢᱤᱫ ᱜᱷᱟᱹᱲᱤᱡ ᱠᱚ ᱦᱤᱡᱩᱜ ᱜᱮᱭᱟ ᱯᱷᱩᱴᱵᱚᱞ ᱠᱷᱮᱞᱟ ᱧᱮᱞ᱾ ᱱᱚᱛᱮ ᱦᱩᱭ ᱫᱟᱲᱮᱭᱟᱜᱼᱟ ᱡᱟᱶᱟᱭ ᱴᱷᱮᱱ ᱱᱚᱰᱮ᱾ ᱠᱚ ᱦᱮᱡ ᱟᱠᱟᱱᱟ᱾ ᱟᱨ ᱱᱤᱛᱚᱜ ᱫᱚ ᱠᱷᱮᱞ ᱪᱟᱞᱟᱜ ᱠᱟᱱᱟ, ᱟᱫᱚ ᱟᱞᱮ ᱪᱚ, ᱱᱤᱛᱚᱜ ᱫᱚ ᱞᱟᱹᱰᱩ ᱫᱚᱠᱟᱱ ᱥᱮᱱ ᱵᱚ ᱪᱟᱞᱟᱣ ᱞᱮᱱ ᱜᱮ, ᱞᱟᱹᱰᱩ ᱠᱚ ᱠᱟᱹᱴᱤᱡ ᱵᱚ ᱠᱤᱨᱤᱧᱟ᱾ ᱪᱮᱫ ᱫᱚ ᱞᱟᱹᱰᱩ ᱠᱚᱠᱚ ᱟᱹᱜᱩ ᱟᱠᱟᱫᱼᱟ, ᱪᱮᱫ ᱠᱚᱠᱚ ᱵᱮᱱᱟᱣᱮᱫᱟ, ᱚᱱᱟ ᱠᱚᱦᱚᱸ ᱠᱟᱹᱴᱤᱡ ᱵᱚ ᱧᱮᱞ ᱞᱮᱜᱮ, ᱠᱤᱨᱤᱧᱟᱵᱚᱱ᱾ ᱵᱤᱱ ᱵᱮᱱᱟᱣᱮᱫᱼᱟ ᱵᱟᱹᱵᱩ? ᱪᱮᱫ ᱨᱮᱱᱟᱜ ᱪᱚᱯ? ᱟᱞᱩ᱾ ᱟᱨ ᱛᱮᱦᱮᱧ ᱜᱮ ᱱᱚᱰᱮ ᱜᱮ ᱯᱨᱚᱛᱷᱚᱢ ᱵᱤᱱ ᱵᱮᱱᱟᱣᱟ ᱥᱮ ᱱᱚᱣᱟ ᱞᱟᱦᱟ ᱵᱤᱱ ᱵᱮᱱᱟᱣ ᱵᱟᱲᱟ ᱟᱠᱟᱫᱼᱟ? ᱟᱹᱞᱤᱧ ᱫᱚ ᱱᱚᱝᱠᱟ ᱡᱟᱦᱟᱸ ᱛᱤᱥ ᱠᱚᱨᱮ ᱦᱮᱸ? ᱟᱹᱛᱩ ᱨᱮ᱾ ᱟᱪᱪᱷᱟ᱾ ᱚ, ᱛᱟᱦᱚᱞᱮ ᱱᱚᱣᱟ ᱫᱚ ᱟᱹᱵᱤᱱᱟᱜ ᱫᱚ ᱢᱟᱱᱮ ᱯᱮᱥᱟ ᱜᱮ ᱠᱟᱱᱟ ᱥᱮ ᱪᱮᱫ? ᱦᱳᱭ, ᱯᱮᱥᱟ ᱜᱮ ᱠᱟᱱᱟ᱾ ᱚ, ᱡᱟᱦᱟᱸ ᱨᱮᱠᱚ ᱦᱚᱦᱚ ᱟᱹᱵᱤᱱ ᱠᱷᱟᱱ ᱛᱟᱦᱚᱞᱮ ᱵᱤᱱ ᱪᱟᱞᱟᱜᱼᱟ? ᱦᱚᱸ, ᱪᱟᱞᱟᱜ ᱜᱮ᱾ ᱟᱫᱚ ᱪᱮᱫ ᱞᱮᱠᱟ ᱵᱤᱱ ᱦᱟᱛᱟᱣᱟ? ᱟᱹᱞᱤᱧ ᱫᱚ ᱵᱮᱥᱤ ᱫᱚ ᱵᱟᱹᱞᱤᱧ ᱦᱟᱛᱟᱣᱟ᱾ ᱢᱩᱡᱽᱨᱤ ᱞᱮᱠᱟ᱾ ᱟᱪᱪᱷᱟ᱾ ᱟᱨ ᱥᱟᱢᱟᱱ ᱠᱚᱫᱚ ᱟᱹᱵᱤᱱᱟᱜ ᱜᱮ ᱥᱮ ᱟᱠᱚ? ᱟᱹᱞᱤᱧᱟᱜ ᱜᱮ᱾ ᱟᱹᱵᱤᱱᱟᱜ ᱜᱮ ᱵᱟᱝ? ᱟᱨ ᱱᱚᱣᱟ ᱛᱤᱥ ᱠᱷᱚᱱ ᱵᱤᱱ ᱠᱚᱨᱟᱣᱟ ᱱᱚᱣᱟ ᱫᱚ? ᱱᱚᱣᱟ ᱞᱟᱭᱤᱱ ᱨᱮᱫᱚ ᱛᱤᱥ ᱠᱷᱚᱱ? ᱱᱚᱣᱟ ᱞᱟᱭᱤᱱ ᱫᱚ ᱠᱚᱨᱟᱣ 19, ᱢᱟᱱᱮ 2000 ᱥᱮᱫ ᱠᱷᱚᱱᱟᱜ ᱜᱮᱞᱤᱧ ᱠᱚᱨᱟᱣ ᱵᱟᱲᱟᱭᱟ᱾ ᱱᱚᱝᱠᱟ ᱜᱮ ᱟᱹᱰᱤ ᱦᱟᱦᱟᱲᱟ ᱜᱮ ᱠᱚᱨᱟᱣᱟ᱾ ᱵᱷᱟᱞᱩᱠᱷᱩᱞᱤ ᱯᱷᱩᱴᱵᱚᱞ ᱜᱨᱟᱣᱩᱱᱰ᱾ ᱟᱨ ᱟᱨ ᱠᱷᱟᱹᱞᱤ ᱱᱤᱭᱟᱹ ᱥᱩᱢᱩᱝ ᱜᱮ ᱥᱮ ᱟᱨᱦᱚᱸ ᱮᱴᱟᱜ ᱠᱚᱦᱚᱸ ᱵᱤᱱ ᱵᱮᱱᱟᱣᱟ? ᱵᱨᱮᱰ ᱪᱚᱯ ᱠᱚᱞᱤᱧ ᱵᱮᱱᱟᱣ ᱠᱮᱜᱼᱟ᱾ ᱟᱪᱪᱷᱟ᱾ ᱜᱳᱞ ᱜᱩᱞᱟᱹ ᱞᱤᱧ ᱪᱷᱟᱠᱟᱣ ᱟᱠᱟᱜᱼᱟ᱾ ᱚ᱾ ᱠᱷᱤᱡᱩᱨ ᱞᱤᱧ ᱵᱮᱱᱟᱣ ᱟᱠᱟᱜᱼᱟ᱾ ᱟᱪᱪᱷᱟ᱾ ᱪᱳᱠᱳ ᱞᱤᱧ ᱵᱮᱱᱟᱣ ᱟᱠᱟᱜᱼᱟ᱾ ᱚ᱾ ᱚᱠᱴᱳᱵᱚᱨ, ᱢᱮᱱᱫᱚ ᱢᱚᱱᱰᱮ᱾ ᱜᱷᱩᱜᱽᱨᱤ ᱞᱤᱧ ᱵᱮᱱᱟᱣ ᱟᱠᱟᱜᱼᱟ, ᱡᱟᱦᱟᱸ ᱛᱤᱱᱟᱹᱜ ᱞᱤᱧ ᱪᱷᱟᱠᱟᱣ ᱠᱮᱜᱼᱟ᱾ ᱠᱷᱮᱞᱳᱰᱤᱭᱟᱹ ᱵᱚᱭᱦᱟ ᱠᱚ, ᱟᱨ ᱪᱮᱫ ᱞᱮᱠᱟ ᱥᱮᱞᱚᱜ ᱠᱟᱱ ᱛᱟᱵᱤᱱᱟ? ᱡᱳᱨ ᱠᱷᱮᱞ ᱨᱮᱱᱟᱜ ᱫᱷᱟᱢᱟᱠᱟ ᱢᱮᱱᱟᱜᱼᱟ᱾ ᱯᱷᱟᱥᱴ ᱯᱨᱟᱭᱤᱡᱽ ᱠᱷᱮᱞᱚᱜ ᱠᱟᱱ 25 ᱜᱮᱭᱟ᱾ ᱠᱮᱡᱤ, 20 ᱠᱮᱡᱤ, 14 14 ᱢᱮᱱᱟᱜᱼᱟ᱾ ᱟᱨ 5 ᱠᱷᱚᱱᱟᱜ 8 ᱫᱷᱟᱹᱵᱤᱡ 8 8 ᱠᱮᱡᱤ᱾ ᱠᱟᱱᱟ, ᱚᱱᱠᱟ ᱨᱚᱠᱚᱢ ᱞᱤᱧ ᱵᱮᱱᱟᱣ ᱱᱚᱣᱟ ᱨᱮᱱᱟᱜ ᱰᱮᱴ ᱫᱚ ᱦᱩᱭᱩᱜ ᱠᱟᱱᱟ 30 ᱛᱟᱹᱨᱤᱠᱷ ᱚᱠᱴᱳᱵᱚᱨ᱾ ᱦᱳᱭ᱾ ᱵᱟᱝᱟ, ᱢᱟᱱᱮ ᱵᱷᱟᱜᱤ ᱜᱮ ᱰᱤᱢᱟᱱᱰ ᱫᱚ ᱢᱮᱱᱟᱜᱼᱟ ᱱᱚᱣᱟ ᱨᱮᱱᱟᱜ᱾ ᱱᱚᱣᱟ ᱨᱮᱫᱚ ᱜᱨᱩᱯ ᱠᱷᱮᱞ ᱦᱩᱭᱩᱜᱼᱟ, ABC᱾ ᱚ᱾ ᱟᱹᱰᱤ ᱡᱟᱠᱟᱛ ᱜᱮ ᱵᱮᱱᱟᱣ ᱞᱮᱱᱟ᱾ ᱦᱮᱸ᱾ ᱪᱟᱵᱟᱭᱮᱱᱟ᱾ ᱟᱨ ᱡᱟᱦᱟᱸ ᱪᱮᱛᱟᱱ ᱧᱚᱜ ᱨᱮ ᱢᱮᱱᱫᱚ 11ᱴᱟ ᱢᱟᱲᱟᱝ ᱨᱮ ᱚᱱᱟ ᱨᱮᱱᱟᱜ ᱴᱤᱢ ᱠᱚ ᱠᱷᱮᱞᱳᱜᱼᱟ, ᱩᱱᱠᱩ ᱫᱚ ᱱᱤᱛᱚᱜ ᱫᱚ ᱠᱷᱟᱹᱞᱤ ᱪᱚᱯ ᱟᱨ ᱜᱳᱞ ᱜᱩᱞᱟ ᱞᱤᱧ ᱪᱷᱟᱠᱟᱣᱟ᱾ ᱚ, ᱟᱨ ᱱᱚᱣᱟ ᱫᱚ ᱮᱱᱟᱝ ᱥᱮᱛᱟᱜ ᱠᱷᱚᱱ ᱵᱤᱱ ᱵᱮᱱᱟᱣᱮᱫᱼᱟ ᱥᱮ ᱱᱤᱛᱚᱜ ᱜᱮ? ᱦᱚᱞᱟ ᱧᱤᱫᱟᱹ ᱜᱮ᱾ ᱚ, ᱦᱚᱞᱟ ᱧᱤᱫᱟᱹ ᱠᱷᱚᱱᱟᱜ? ᱧᱤᱫᱟᱹ ᱫᱚ ᱢᱤᱥᱴᱤ ᱠᱚᱞᱤᱧ ᱵᱮᱱᱟᱣ᱾ ᱟᱪᱪᱷᱟ᱾ ᱟᱨ ᱱᱚᱣᱟ ᱫᱚ 8 ᱵᱟᱡᱟ ᱠᱷᱚᱱ ᱞᱤᱧ ᱵᱮᱱᱟᱣᱮᱫᱼᱟ᱾ ᱡᱤᱞᱟᱹᱯᱤ ᱠᱚᱞᱤᱧ ᱵᱮᱱᱟᱣ ᱠᱟᱜᱼᱟ᱾ ᱢᱟᱱᱮ ᱵᱷᱟᱜᱮ ᱜᱮ ᱪᱟᱞᱟᱜ ᱠᱟᱱ ᱛᱟᱵᱤᱱᱟ? ᱦᱮᱸ, ᱵᱷᱟᱜᱮ ᱜᱮ᱾ ᱴᱷᱤᱠ ᱜᱮᱭᱟ, ᱡᱩᱫᱤ ᱡᱟᱦᱟᱸ ᱠᱚᱨᱮ ᱠᱚ ᱞᱟᱹᱭ ᱠᱷᱟᱱ ᱫᱚ, ᱟᱫᱚ ᱞᱟᱹᱭᱟᱹᱧ ᱢᱮᱱᱟᱜ ᱠᱚᱣᱟ ᱚᱸᱰᱮᱧ ᱧᱮᱞ ᱟᱠᱟᱫ ᱠᱚᱣᱟ, ᱨᱚᱯᱚᱲ ᱟᱠᱟᱱᱟᱹᱧ᱾ ᱫᱚᱨᱠᱟᱨ ᱠᱷᱟᱱ ᱫᱚ ᱦᱚᱦᱚ ᱟᱠᱚᱣᱟ ᱵᱚᱱ, ᱞᱟᱹᱭ ᱟᱠᱚᱣᱟᱹᱧ᱾ ᱟᱢ ᱫᱚ ᱤᱭᱟᱹ ᱛᱟᱵᱚᱱ ᱢᱮ, ᱜᱳᱞ ᱜᱩᱞᱟ, ᱤᱭᱟᱹ ᱠᱚᱛᱟᱢ ᱢᱮ, ᱜᱳᱞ ᱜᱩᱞᱟ ᱠᱚ ᱠᱚᱢᱚᱜ ᱠᱟᱱᱟ᱾ ᱥᱟᱹᱨᱤᱜᱮ ᱵᱟᱹᱵᱩ, ᱪᱮᱫ ᱞᱮᱠᱟ ᱠᱚ ᱞᱟᱭᱤᱱ ᱟᱠᱟᱫᱼᱟ, ᱪᱮᱫ ᱞᱮᱠᱟ ᱠᱚ ᱵᱷᱤᱲ ᱟᱠᱟᱫᱼᱟ, ᱦᱮᱸ? ᱦᱮᱸ, ᱫᱚᱢᱮ ᱠᱚ ᱵᱷᱤᱲ ᱟᱠᱟᱫᱼᱟ, ᱫᱚᱢᱮ ᱠᱚ ᱠᱤᱨᱤᱧ ᱮᱫᱟ᱾ ᱵᱷᱟᱜᱮ ᱜᱮ ᱥᱮᱞᱚᱜ ᱠᱟᱱ ᱛᱟᱹᱵᱤᱱᱟ᱾ ᱟᱹᱠᱷᱨᱤᱧ ᱪᱟᱵᱟ ᱜᱚᱫ ᱟᱠᱟᱱᱟ, ᱦᱮᱸ? 40 ᱴᱟᱠᱟ ᱨᱩᱣᱟᱹᱲ ᱞᱤᱧ᱾ ᱢᱮᱱᱟᱭᱟ? ᱪᱮᱫ ᱞᱮᱠᱟ ᱟᱹᱠᱷᱨᱤᱧᱚᱜ ᱠᱟᱱ ᱛᱟᱹᱵᱤᱱᱟ ᱵᱟᱹᱵᱩ? ᱵᱷᱟᱜᱮ ᱜᱮ, ᱵᱷᱟᱜᱮ ᱜᱮ᱾ ᱵᱟᱵᱤᱱ ᱥᱟᱯᱞᱟᱭ ᱫᱟᱲᱮᱭᱟᱜ ᱠᱟᱱᱟ ᱥᱮ ᱪᱮᱫ? ᱡᱟᱦᱟᱸ ᱛᱤᱱᱟᱹᱜ ᱱᱮᱣᱛᱟ ᱟᱠᱟᱱ ᱱᱮᱣᱛᱟ ᱯᱮᱲᱟ ᱠᱚ, ᱡᱟᱦᱟᱸ ᱢᱟᱹᱱᱟᱱ ᱧᱩᱛᱩᱢ ᱠᱚ ᱥᱟᱵ ᱧᱩᱛᱩᱢ ᱠᱚ ᱩᱪᱷᱟᱹᱱ ᱞᱮᱜᱼᱟ, ᱠᱷᱮᱞ ᱫᱚ ᱢᱩᱪᱟᱹᱫ ᱠᱟᱛᱮ ᱦᱟᱸᱜ ᱯᱚᱨᱤᱪᱚᱭ ᱫᱚ ᱦᱩᱭᱩᱜᱼᱟ, ᱟᱞᱮ ᱨᱮᱱ ᱱᱮᱣᱛᱟ ᱯᱮᱲᱟ ᱠᱚ ᱥᱮᱱᱚᱜᱼᱟ᱾ ᱚᱱᱟᱛᱮ ᱢᱟᱲᱟᱝ ᱯᱷᱟᱭᱱᱮᱞ ᱠᱷᱮᱞ ᱦᱩᱭᱩᱜᱼᱟ, ᱤᱱᱟᱹ ᱯᱚᱨᱮ ᱜᱮ ᱦᱟᱸᱜ ᱱᱮᱣᱛᱟ ᱯᱮᱲᱟ ᱠᱚᱠᱚ ᱵᱚᱞᱚᱱᱟ᱾ ᱟᱨ ᱛᱤᱱᱟᱹᱜ ᱫᱤᱱ ᱠᱷᱚᱱ ᱫᱚᱠᱟᱱ ᱫᱚᱯᱮ ᱮᱦᱚᱵ ᱟᱠᱟᱜᱼᱟ? ᱥᱮᱛᱟᱜ ᱠᱷᱚᱱ ᱜᱮ ᱥᱮ ᱱᱤᱛᱚᱜ ᱜᱮ? 12ᱴᱟ 1ᱴᱟ᱾ 12ᱴᱟ 1ᱴᱟ ᱠᱷᱚᱱ᱾ ᱟᱫᱚ ᱪᱷᱟᱸᱠᱟ ᱪᱷᱟᱸᱠᱤ ᱫᱚ ᱥᱮᱛᱟᱜ ᱠᱷᱚᱱ ᱜᱮ᱾ ᱟᱪᱪᱷᱟ᱾ ᱟᱨ ᱛᱤᱱ ᱦᱚᱲ ᱦᱮᱱᱟᱜ ᱯᱮᱭᱟ? ᱛᱤᱱ ᱦᱚᱲ ᱛᱮ ᱱᱚᱣᱟ ᱫᱚᱯᱮ ᱪᱟᱞᱟᱣᱮᱜᱼᱟ? 10 ᱡᱚᱱ ᱢᱮᱱᱟᱜ, 10 ᱡᱚᱱ ᱢᱮᱱᱟᱜ ᱞᱮᱭᱟ᱾ 10 ᱡᱚᱱ? ᱦᱳᱭ᱾ ᱦᱚᱸ, ᱛᱮᱦᱮᱧᱟᱜ ᱱᱚᱣᱟ ᱯᱷᱟᱭᱱᱮᱞ ᱠᱷᱮᱞ ᱫᱚ ᱥᱴᱟᱨᱴ ᱩᱛᱟᱹᱨ ᱟᱠᱟᱱᱟ᱾ ᱢᱤᱫ ᱯᱟᱦᱴᱟ ᱨᱮ ᱢᱮᱱᱟᱭᱟ ᱯᱷᱩᱞᱵᱚᱦᱚᱲᱟ ᱯᱷᱩᱴᱵᱚᱞ ᱴᱤᱢ ᱟᱨ ᱢᱤᱫ ᱫᱷᱟᱨᱮ ᱟᱨ ᱡᱟᱦᱟᱸ ᱠᱚᱨᱮ ᱱᱚᱝᱠᱟ ᱦᱩᱭᱩᱜ ᱠᱷᱟᱱ ᱟᱨᱚ ᱯᱮ ᱪᱟᱞᱟᱜᱼᱟ ᱥᱮ ᱱᱚᱰᱮ ᱜᱮᱯᱮ ᱢᱩᱪᱟᱹᱫᱟ ᱟᱯᱮ ᱫᱚ? ᱤᱫᱤ ᱫᱚᱞᱮ ᱤᱫᱤ ᱜᱮᱭᱟ, ᱥᱮᱨᱚᱠᱚᱢ ᱥᱚᱢᱚᱭ ᱠᱚᱞᱮ ᱧᱟᱢ ᱠᱷᱟᱱ ᱫᱚ᱾ ᱟᱪᱪᱷᱟ, ᱡᱟᱦᱟᱸ ᱠᱚᱨᱮ ᱚᱱᱠᱟ ᱢᱚᱠᱟ ᱧᱟᱢᱚᱜ ᱠᱷᱟᱡ ᱫᱚ ᱪᱟᱞᱟᱜᱼᱟ᱾ ᱢᱟᱱᱮ ᱡᱚᱛᱚ ᱜᱮ ᱪᱤᱱᱦᱟᱹᱯ ᱪᱤᱱᱦᱟᱹᱯ ᱢᱮᱱᱟᱜᱼᱟ᱾ ᱟᱨ ᱧᱮᱞᱟᱵᱚᱱ ᱱᱚᱰᱮ ᱚᱢᱚᱨᱤ ᱪᱟᱢᱯᱟ ᱠᱞᱟᱵᱽ ᱢᱟᱦᱟᱫᱟ ᱯᱷᱩᱴᱵᱚᱞ ᱜᱚᱰᱟ ᱨᱮ ᱚᱠᱚᱭ ᱠᱚ ᱪᱟᱢᱯᱤᱭᱟᱱᱚᱜ ᱠᱟᱱᱟ᱾